ᱡᱚᱛᱚ ᱠᱚ ᱤᱧᱟᱹᱜ ᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱧ ᱤᱥᱤᱱ ᱠᱟᱛᱮᱧ ᱫᱮᱠᱷᱟᱣ ᱟᱯᱮᱭᱟ ᱱᱚᱣᱟ ᱯᱮᱸᱭᱟᱡᱽ ᱟᱲᱟᱜ ᱟᱨ ᱱᱚᱣᱟ ᱵᱟᱹᱛᱩᱣᱟᱹ ᱟᱲᱟᱜ, ᱴᱷᱤᱠ ᱜᱮᱭᱟ ᱥᱮ? ᱟᱨ ᱪᱚᱞᱚ ᱤᱧᱟᱹᱜ ᱵᱞᱚᱜ ᱨᱮ ᱠᱚᱱᱴᱤᱱᱤᱭᱩ ᱱᱚᱝᱠᱟ ᱜᱮ ᱛᱟᱦᱮᱱ ᱯᱮ᱾ ᱟᱲᱟᱜ ᱩᱛᱩ ᱛᱮᱦᱮᱧ ᱫᱚᱧ ᱫᱮᱠᱷᱟᱣ ᱟᱯᱮ ᱠᱟᱱᱟ ᱯᱮᱸᱭᱟᱡᱽ ᱟᱲᱟᱜ᱾ ᱚᱱᱟ ᱫᱚ ᱯᱮᱸᱭᱟᱡᱽ ᱟᱲᱟᱜ ᱨᱮᱭᱟᱜ ᱡᱟᱦᱟᱸ ᱯᱮᱸᱭᱟᱡᱽ ᱛᱟᱦᱮᱱᱟ ᱚᱱᱟ, ᱴᱷᱤᱠ ᱜᱮᱭᱟ᱾ ᱟᱨ ᱱᱤᱛᱚᱝ ᱫᱚ ᱱᱚᱣᱟ ᱱᱟᱦᱟᱜ ᱫᱟᱜ ᱨᱤᱧ ᱡᱚᱵᱮ ᱟᱠᱟᱫᱼᱟ᱾ ᱟᱫᱚ ᱦᱤᱦᱤ ᱠᱟᱛᱮ ᱫᱚ ᱵᱟᱹᱧ ᱫᱚᱦᱚ ᱟᱠᱟᱫᱼᱟ, ᱚᱱᱠᱟ ᱜᱮ ᱱᱟᱧ ᱮᱢᱟ ᱱᱟᱦᱟᱜ ᱰᱟᱭᱨᱮᱠᱴ, ᱦᱮᱸ ᱪᱮ᱾ ᱟᱨ ᱱᱚᱜᱼᱚᱭ ᱱᱟᱦᱟᱜ ᱱᱚᱣᱟ ᱠᱟᱱᱛᱤ ᱛᱟᱵᱚ ᱞᱚᱞᱚ ᱡᱩᱛ ᱟᱠᱟᱱᱟ᱾ ᱟᱨ ᱞᱚᱞᱚ ᱡᱩᱛ ᱟᱠᱟᱱᱟ, ᱮᱱᱠᱷᱟᱱ ᱱᱚᱣᱟ ᱫᱚ ᱱᱟᱦᱟᱜ ᱟᱲᱟᱜ ᱦᱤᱥᱟᱹᱵ ᱛᱮ ᱠᱟᱹᱡ ᱫᱷᱟᱨᱟ ᱥᱩᱱᱩᱢ ᱵᱚ ᱮᱢᱟᱜᱼᱟ᱾ ᱡᱟᱹᱥᱛᱤ ᱥᱩᱱᱩᱢ ᱢᱟ ᱵᱮᱥ ᱵᱟᱭ ᱵᱩᱡᱷᱟᱹᱜᱼᱟ ᱪᱮ, ᱚᱱᱟ ᱞᱟᱹᱜᱤᱫ ᱠᱟᱹᱡ ᱫᱷᱟᱨᱟ᱾ ᱟᱨ ᱱᱚᱜᱼᱚᱭ ᱱᱟᱦᱟᱜ ᱯᱮᱸᱭᱟᱡᱽ ᱤᱧ ᱮᱢ ᱟᱫᱟ ᱥᱩᱱᱩᱢ ᱞᱚᱞᱚ ᱠᱟᱛᱮᱱ᱾ ᱯᱷᱤᱨ ᱱᱤᱛᱚᱝ ᱱᱚᱣᱟ ᱯᱮᱸᱭᱟᱡᱽ ᱱᱟᱦᱟᱜ ᱤᱥᱤᱱ ᱧᱚᱜ ᱦᱚᱪᱚ ᱦᱩᱭᱩᱜᱼᱟ ᱪᱮ, ᱪᱮᱫᱟᱜ ᱥᱮ ᱵᱮᱥ ᱵᱟᱭ ᱵᱩᱡᱷᱟᱹᱜᱼᱟ ᱪᱮ, ᱟᱲᱟᱜ ᱩᱛᱩ ᱠᱟᱱᱟ ᱱᱟᱦᱟᱜ᱾ ᱟᱨ ᱯᱮᱸᱭᱟᱡᱽ ᱤᱧ ᱮᱢ ᱟᱠᱟᱫᱼᱟ ᱯᱮᱸᱭᱟᱡᱽ ᱟᱲᱟᱜ ᱨᱮᱭᱟᱜ, ᱮᱱᱠᱷᱟᱱ ᱚᱱᱟ ᱞᱟᱹᱜᱤᱫ ᱛᱮ ᱠᱟᱹᱡ ᱫᱷᱟᱨᱟ ᱵᱩᱞᱩᱝ ᱤᱧ ᱮᱢ ᱟᱫᱟ᱾ ᱟᱨ ᱵᱩᱞᱩᱝ ᱱᱚᱣᱟ ᱮᱢ ᱠᱟᱛᱮ ᱠᱟᱹᱡ ᱜᱷᱟᱹᱲᱤᱡ ᱜᱷᱟᱱᱴᱟᱭᱟᱵᱚ, ᱦᱮᱸ ᱪᱮ, 1 ᱢᱤᱱᱤᱴ 2 ᱢᱤᱱᱤᱴ ᱞᱮᱠᱟ᱾ ᱟᱨ ᱤᱱᱟᱹ ᱯᱚᱨᱮ ᱱᱚᱣᱟ ᱱᱟᱦᱟᱜ ᱠᱟᱞᱟᱨ ᱦᱤᱡᱩᱜᱼᱟ, ᱴᱷᱤᱠ ᱜᱮᱭᱟ ᱥᱮ? ᱟᱨ ᱠᱟᱞᱟᱨ ᱮᱢ, ᱢᱟᱱᱮ ᱠᱟᱞᱟᱨ ᱦᱤᱡᱩᱜ ᱠᱷᱟᱱ ᱴᱷᱤᱠ ᱫᱷᱟᱨᱟ ᱵᱩᱡᱷᱟᱹᱜᱼᱟ, ᱦᱮᱸ ᱪᱮ? ᱟᱨ ᱱᱚᱜᱼᱚᱭ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱣᱟ ᱨᱮᱭᱟᱜ ᱠᱟᱞᱟᱨ ᱦᱮᱡ ᱮᱱᱟ᱾ ᱟᱨ ᱚᱱᱠᱟ ᱜᱮ ᱜᱷᱟᱱᱴᱟ ᱤᱫᱤᱭᱟ ᱠᱟᱹᱡ ᱜᱷᱟᱹᱲᱤᱡ, ᱦᱮᱸ ᱪᱮ? ᱟᱨ ᱛᱮᱦᱮᱧ ᱢᱟ ᱱᱟᱦᱟᱜ ᱟᱲᱟᱜ ᱩᱛᱩᱧ ᱫᱮᱠᱷᱟᱣ ᱟᱯᱮ ᱠᱟᱱᱟ, ᱮᱱᱠᱷᱟᱱ ᱫᱚ ᱚᱱᱟ ᱞᱟᱹᱜᱤᱫ ᱛᱮ ᱟᱯᱮ ᱱᱟᱦᱟᱜ ᱠᱟᱹᱴᱤᱡ ᱜᱚᱲᱚ ᱤᱢᱟᱹᱧ ᱯᱮ, ᱦᱮᱸ ᱪᱮ? ᱠᱟᱹᱴᱤᱡ ᱞᱟᱭᱤᱠ, ᱥᱮᱭᱟᱨ, ᱠᱚᱢᱮᱱᱴ ᱧᱚᱜ ᱠᱟᱜ ᱯᱮ, ᱪᱮᱫ ᱞᱮᱠᱟ ᱱᱟᱦᱟᱜ ᱵᱩᱡᱷᱟᱹᱣᱮᱫᱼᱟ ᱯᱮ, ᱞᱟᱥᱴ ᱦᱟᱹᱵᱤᱡ ᱟᱨ ᱧᱮᱞ ᱯᱮ᱾ ᱟᱨ ᱱᱚᱣᱟ ᱪᱮᱱᱮᱞ ᱛᱤᱧ ᱥᱟᱵᱥᱠᱨᱟᱭᱤᱵ ᱠᱟᱜ ᱯᱮ, ᱦᱮᱸ ᱪᱮ? ᱟᱨ ᱱᱚᱜᱼᱚᱭ ᱱᱟᱦᱟᱜ ᱚᱱᱟ ᱫᱚ ᱯᱮᱸᱭᱟᱡᱽ ᱟᱲᱟᱜ ᱤᱧ ᱮᱢ ᱠᱮᱜᱼᱟᱹᱧ, ᱯᱮᱸᱭᱟᱡᱽ ᱠᱟᱹᱴᱤᱡ ᱟᱨᱟᱜ ᱧᱚᱜ ᱠᱟᱛᱮᱱ᱾ ᱟᱨ ᱯᱮᱸᱭᱟᱡᱽ ᱟᱲᱟᱜ ᱮᱢ ᱠᱟᱛᱮ ᱜᱷᱟᱹᱲᱤᱡ ᱱᱤᱛᱚᱜ ᱜᱷᱟᱱᱴᱟᱭᱟᱵᱚ, ᱠᱟᱹᱡ ᱜᱷᱟᱹᱲᱤᱡ ᱜᱷᱟᱱᱴᱟ ᱦᱩᱭᱩᱜᱼᱟ᱾ ᱯᱷᱤᱨ ᱚᱱᱠᱟ ᱜᱮ ᱛᱮᱱ ᱟᱛᱮᱱ ᱵᱷᱟᱯ ᱵᱷᱟᱯ ᱠᱟᱛᱮᱱ ᱤᱥᱤᱱ ᱦᱩᱭᱩᱜᱼᱟ, ᱦᱮᱸ ᱪᱮ? ᱪᱮᱫᱟᱜ ᱥᱮ ᱱᱤᱛᱚᱝ ᱢᱟ ᱱᱟᱦᱟᱜ ᱦᱤᱸᱡᱤᱫ ᱠᱟᱛᱮ ᱢᱟ ᱵᱟᱹᱧ ᱮᱢ ᱠᱟᱜᱼᱟ, ᱟᱫᱚ ᱟᱯᱮ ᱫᱚ ᱦᱤᱸᱡᱤᱫ ᱠᱟᱛᱮᱱ ᱜᱮ ᱮᱢ ᱯᱮ᱾ ᱫᱟᱜ ᱦᱤᱸᱡᱤᱫ ᱧᱚᱜ ᱠᱟᱜ ᱟᱢ ᱪᱮ, ᱮᱱᱠᱷᱟᱱ ᱫᱚ ᱢᱟᱱᱮ ᱩᱱᱟᱹᱜ ᱫᱟᱜ ᱵᱟᱭ ᱚᱰᱚᱠᱚᱜᱼᱟ᱾ ᱟᱫᱚ ᱱᱚᱝᱠᱟ ᱛᱮᱱ ᱛᱮᱱ ᱵᱷᱟᱯ ᱵᱷᱟᱯ ᱠᱟᱛᱮᱱ ᱜᱤᱧ ᱤᱥᱤᱱᱮᱜᱼᱟ ᱱᱟᱦᱟᱜ ᱠᱟᱹᱡ ᱜᱷᱟᱹᱲᱤᱡ, 3-4 ᱢᱤᱱᱤᱴ ᱞᱮᱠᱟ, ᱦᱮᱸ ᱪᱮ᱾ ᱱᱚᱜᱼᱚᱭ ᱱᱟᱦᱟᱜ ᱛᱮᱱ ᱛᱮᱱ ᱤᱥᱤᱱ ᱤᱫᱤᱜ ᱠᱟᱱᱟ ᱱᱟᱦᱟᱜ᱾ ᱟᱨ ᱱᱤᱛᱚᱝ ᱫᱚ ᱠᱟᱹᱡ ᱤᱥᱤᱱ ᱧᱚᱜ ᱮᱱᱟ, ᱦᱮᱸ ᱪᱮ᱾ ᱟᱨ ᱱᱚᱣᱟ ᱱᱟᱦᱟᱜ ᱵᱟᱹᱛᱩᱣᱟᱹ ᱟᱲᱟᱜ ᱵᱚ ᱮᱢᱟᱜᱼᱟ᱾ ᱛᱟᱭᱚᱢ᱾ ᱛᱟᱭᱱᱚᱢ ᱢᱟᱲᱟᱝ ᱱᱚᱣᱟ ᱞᱟᱹᱜᱤᱫ ᱤᱧ ᱤᱥᱤᱱᱮᱫᱼᱟ, ᱪᱮᱫᱟᱜ ᱥᱮ ᱯᱮᱸᱭᱟᱡᱽ ᱢᱟ ᱱᱟᱦᱟᱜ ᱠᱟᱹᱴᱤᱡ ᱜᱷᱟᱹᱲᱤᱡ ᱞᱟᱜᱟᱣ ᱧᱚᱜᱚᱜ ᱜᱮᱭᱟ ᱥᱮ, ᱟᱨ ᱱᱚᱣᱟ ᱵᱟᱹᱛᱩᱣᱟᱹ ᱟᱲᱟᱜ ᱢᱟ ᱦᱮᱸ ᱪᱮ ᱡᱚᱞᱫᱤ ᱜᱮ ᱦᱩᱭᱩᱜᱼᱟ, ᱚᱱᱟ ᱞᱟᱹᱜᱤᱫ᱾ ᱟᱫᱚ ᱚᱱᱟ ᱞᱟᱹᱜᱤᱫ ᱵᱟᱫᱽ ᱨᱤᱧ ᱮᱢᱟᱜ ᱠᱟᱱᱟ᱾ ᱱᱚᱜᱼᱚᱭ ᱮᱢ ᱦᱩᱭᱱᱟ ᱱᱤᱛᱚᱝ ᱫᱚ, ᱟᱨ ᱜᱷᱟᱱᱴᱟ ᱱᱤᱛᱚᱝ ᱫᱚ ᱦᱮᱸ ᱪᱮ ᱜᱷᱟᱱᱴᱟᱭᱟᱵᱚ᱾ ᱟᱨ ᱚᱱᱠᱟ ᱜᱮ ᱱᱟᱦᱟᱜ ᱵᱷᱟᱵ ᱵᱷᱟᱵ ᱟᱛᱮᱱ ᱜᱮ ᱛᱮᱱ ᱟᱛᱮᱱ ᱤᱥᱤᱱᱟ᱾ ᱱᱚᱣᱟ ᱨᱮ ᱫᱟᱜ ᱩᱰᱩᱠᱚᱜ ᱠᱟᱱᱟ᱾ ᱜᱷᱟᱱᱴᱟ ᱤᱫᱤ ᱠᱮᱜᱼᱟ, ᱯᱷᱤᱨ ᱱᱟᱦᱟᱜ ᱠᱚᱢ ᱧᱚᱜ ᱮᱱᱟ ᱱᱤᱛᱚᱝ ᱫᱚ, ᱤᱥᱤᱱ ᱤᱫᱤᱭᱮᱱᱟ ᱦᱟᱞᱠᱟ ᱯᱷᱩᱞᱠᱟ᱾ ᱵᱤᱞᱟᱹᱛᱤ ᱠᱚᱧ ᱮᱢ ᱟᱫᱟ, ᱵᱤᱞᱟᱹᱛᱤ ᱦᱚᱸ ᱱᱟᱦᱟᱜ ᱤᱭᱟᱹ ᱤᱫᱤᱭᱮᱱᱟ, ᱜᱟᱞᱟ ᱤᱫᱤᱭᱮᱱᱟ ᱠᱟᱹᱴᱤᱡ᱾ ᱱᱤᱛᱚᱝ ᱫᱚ ᱞᱟᱜᱽᱵᱷᱟᱜᱽ ᱤᱥᱤᱱ ᱡᱟᱨᱣᱟᱭᱮᱱᱟ᱾ ᱱᱚᱣᱟ ᱤᱥᱤᱱ ᱦᱩᱭᱱᱟ᱾ ᱵᱩᱞᱩᱝ ᱢᱟ ᱱᱟᱜ ᱢᱟᱲᱟᱝ ᱨᱤᱧ ᱮᱢ ᱡᱩᱛ ᱟᱠᱟᱫ, ᱧᱮᱞᱮᱫᱼᱟ ᱯᱮ ᱦᱮᱸ ᱪᱮ? ᱟᱱᱫᱟᱡᱟ ᱫᱟᱲᱮᱭᱟᱜᱼᱟ ᱯᱮ ᱟᱯᱮ, ᱟᱜᱟᱨ ᱮᱱᱠᱷᱟᱱ ᱫᱚ ᱱᱟᱜ ᱮᱦᱚᱵ ᱨᱮ ᱮᱢ ᱯᱮ, ᱟᱨ ᱵᱟᱠᱷᱟᱱ ᱫᱚ ᱵᱟᱫᱽ ᱨᱮᱦᱚᱸ ᱮᱢ ᱜᱟᱱᱚᱜ ᱜᱮᱭᱟ, ᱪᱮᱫᱟᱜ ᱥᱮ ᱟᱲᱟᱜ ᱩᱛᱩ ᱠᱚᱫᱚ ᱠᱷᱟᱨᱟ ᱠᱷᱟᱱ ᱵᱮᱥ ᱵᱟᱭ ᱵᱩᱡᱷᱟᱹᱜᱼᱟ ᱪᱮ᱾ ᱟᱫᱚ ᱤᱧ ᱫᱚᱧ ᱴᱷᱤᱠᱟᱹᱭᱮᱫᱼᱟ ᱱᱟᱜ ᱛᱤᱱᱟᱹᱜ ᱟᱲᱟᱜ ᱛᱤᱧ ᱢᱮᱱᱟᱜᱼᱟ, ᱚᱱᱟ ᱦᱤᱥᱟᱹᱵ ᱛᱮᱜᱮᱧ ᱮᱢ ᱟᱠᱟᱫᱼᱟ᱾ ᱟᱨ ᱱᱚᱜᱼᱚᱭ ᱱᱟᱜ ᱤᱥᱤᱱ ᱦᱩᱭᱱᱟ, ᱱᱤᱛᱚᱝ ᱫᱚ ᱫᱟᱠᱟ ᱡᱚᱢ ᱦᱩᱭᱩᱜᱼᱟ᱾ ᱟᱨ ᱫᱟᱠᱟ ᱥᱟᱶᱛᱮ ᱱᱚᱣᱟ ᱟᱲᱟᱜ ᱩᱛᱩᱧ ᱞᱩ ᱟᱠᱟᱫᱼᱟ, ᱪᱮ ᱪᱟᱠᱷᱟᱭᱟ᱾ ᱟᱫᱚ ᱟᱹᱰᱤ ᱥᱤᱵᱤᱞ ᱛᱟᱦᱮᱸ ᱞᱮᱱᱟ, ᱴᱷᱤᱠ ᱜᱮᱭᱟ ᱥᱮ? ᱟᱯᱮ ᱦᱚᱸ ᱤᱥᱤᱱ ᱵᱤᱰᱟᱹᱣ ᱯᱮ ᱱᱚᱝᱠᱟ ᱜᱮ, ᱵᱟᱹᱛᱩᱣᱟᱹ ᱟᱲᱟᱜ ᱟᱨ ᱯᱮᱸᱭᱟᱡᱽ ᱟᱲᱟᱜ ᱨᱮᱭᱟᱜ ᱟᱹᱰᱤ ᱥᱤᱵᱤᱞ ᱵᱩᱡᱷᱟᱹᱜᱼᱟ᱾ ᱴᱷᱤᱠ ᱜᱮᱭᱟ, ᱛᱚᱵᱮ ᱡᱚᱦᱟᱨ ᱜᱮ᱾